ᱥᱟᱱᱟᱢ ᱠᱚ ᱡᱚᱦᱟᱨ, ᱥᱟᱶᱛᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱤᱧᱟᱹᱜ ᱫᱷᱚᱨᱚᱢ ᱫᱤᱭᱟᱹᱣᱲᱟ ᱥᱟᱬᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱨᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱫᱮᱞᱟ ᱵᱚᱱ, ᱛᱮᱦᱮᱧ ᱫᱚ ᱥᱟᱱᱟᱢ ᱠᱚ ᱥᱟᱢᱟᱝ ᱨᱮ ᱵᱟᱨ ᱯᱚᱫ ᱠᱟᱛᱷᱟᱧ ᱞᱟᱹᱭ ᱥᱚᱫᱚᱨ ᱥᱟᱢᱟᱝ ᱛᱟᱵᱚᱱᱟ, ᱡᱟᱦᱟᱸ ᱫᱚ ᱟᱭᱳ ᱵᱟᱵᱟᱣᱟᱜ ᱜᱮ ᱫᱚᱥ ᱤᱫᱤ ᱠᱟᱛᱮ᱾ ᱦᱚᱯᱚᱱᱟᱜ ᱫᱚᱥ ᱦᱚᱸ ᱵᱟᱝᱟ, ᱪᱮ ᱠᱤᱢᱤᱱᱟᱜ ᱦᱚᱸ ᱫᱚᱥ ᱫᱚ ᱵᱟᱝᱟ᱾ ᱢᱮᱱᱠᱷᱟᱱ ᱛᱮᱦᱮᱧ ᱫᱚ ᱥᱟᱱᱟᱢ ᱠᱚ ᱥᱟᱢᱟᱝ ᱨᱮ ᱵᱟᱨ ᱯᱚᱫ ᱠᱟᱛᱷᱟᱧ ᱞᱟᱹᱭ ᱥᱚᱫᱚᱨ ᱥᱟᱢᱟᱝ ᱮᱫ ᱛᱟᱵᱚᱱᱟ, ᱡᱟᱦᱟᱸ ᱫᱚ ᱟᱭᱳ ᱵᱟᱵᱟᱣᱟᱜ ᱜᱮ ᱫᱚᱥ ᱤᱫᱤ ᱠᱟᱛᱮ᱾ ᱛᱚᱵᱮ ᱫᱮᱞᱟ ᱵᱚᱱ, ᱟᱭᱳ ᱵᱟᱵᱟᱣᱟᱜ ᱜᱮ ᱫᱚᱥ ᱨᱮᱱᱟᱜ ᱠᱟᱛᱷᱟ ᱜᱟᱹᱦᱤᱨ ᱥᱮᱫ ᱜᱮᱵᱚ ᱜᱚᱦᱟᱲ ᱵᱚᱞᱚ ᱞᱮᱱ ᱜᱮ᱾ ᱛᱚᱵᱮ ᱟᱭᱳ ᱵᱟᱵᱟᱣᱟᱜ ᱫᱚᱥ ᱚᱠᱟ ᱥᱮᱫ ᱛᱮ ᱟᱨ ᱚᱠᱟ ᱞᱮᱠᱟᱛᱮ ᱫᱮᱵᱚᱱ ᱵᱟᱲᱟᱭᱟ? ᱛᱚᱵᱮ ᱟᱵᱚ ᱢᱮᱱᱟᱜ ᱟᱠᱟᱫ ᱵᱚᱱᱟ ᱢᱤᱫᱴᱟᱝ ᱥᱟᱶᱛᱟ ᱨᱮ, ᱢᱤᱫᱴᱟᱝ ᱥᱚᱢᱟᱡᱽ ᱨᱮ, ᱢᱤᱫᱴᱟᱝ ᱫᱷᱚᱨᱚᱢ ᱨᱮ᱾ ᱟᱵᱚ ᱥᱟᱶᱛᱟ ᱥᱚᱢᱟᱡᱽ, ᱡᱟᱹᱛᱤ ᱫᱷᱚᱨᱚᱢ, ᱥᱮᱵᱟ ᱥᱮᱨᱣᱟ, ᱟᱹᱨᱤᱪᱟᱹᱞᱤ ᱢᱤᱫᱴᱟᱝ ᱥᱤᱢᱟᱹ ᱢᱮᱱᱟᱜ ᱟᱠᱟᱫ ᱛᱟᱵᱚᱱᱟ᱾ ᱢᱮᱱᱠᱷᱟᱱ ᱥᱤᱢᱟᱹ ᱠᱷᱚᱱ ᱚᱠᱟ ᱞᱮᱠᱟᱛᱮᱵᱚ ᱟᱫᱚᱜ ᱠᱟᱱᱟ, ᱚᱠᱟ ᱞᱮᱠᱟᱛᱮᱵᱚ ᱪᱷᱤᱱᱜᱟᱹᱜ ᱠᱟᱱᱟ, ᱱᱚᱣᱟ ᱤᱫᱤ ᱠᱟᱛᱮ ᱚᱠᱚᱭᱟᱜ ᱫᱚᱥ? ᱤᱧ ᱫᱚ ᱛᱮᱦᱮᱧ ᱫᱩᱧ ᱢᱮᱱᱟ, ᱟᱭᱳ ᱵᱟᱵᱟᱣᱟᱜ ᱜᱮ ᱫᱚᱥ᱾ ᱛᱮᱦᱮᱧ ᱟᱵᱚ ᱥᱟᱶᱛᱟ ᱥᱚᱢᱟᱡᱽ, ᱡᱟᱹᱛᱤ ᱫᱷᱚᱨᱚᱢ, ᱥᱮᱵᱟ ᱥᱮᱨᱣᱟ, ᱟᱹᱨᱤᱪᱟᱹᱞᱤ ᱠᱷᱚᱱ ᱵᱚ ᱥᱟᱦᱟᱜ ᱠᱟᱱᱟ, ᱟᱫᱚᱜ ᱠᱟᱱᱟ, ᱱᱚᱣᱟ ᱠᱚ ᱤᱫᱤ ᱠᱟᱛᱮ ᱟᱭᱳ ᱵᱟᱵᱟᱣᱟᱜ ᱜᱮ ᱫᱚᱥ, ᱤᱧ ᱫᱩᱧ ᱢᱮᱱᱟ᱾ ᱛᱚᱵᱮ ᱟᱯᱮ ᱪᱮᱫ ᱯᱮ ᱢᱮᱱᱟ? ᱵᱟᱨ ᱯᱚᱫ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱮᱱᱠᱷᱟᱱ ᱤᱧ ᱫᱩᱧ ᱢᱮᱱᱟ, ᱟᱭᱳ ᱵᱟᱵᱟᱣᱟᱜ ᱜᱮ ᱫᱚᱥ᱾ ᱛᱮᱦᱮᱧ ᱟᱵᱚ ᱥᱟᱶᱛᱟ ᱞᱟᱹᱜᱤᱫ, ᱥᱚᱢᱟᱡᱽ ᱞᱟᱹᱜᱤᱫ, ᱡᱟᱹᱛᱤ ᱞᱟᱹᱜᱤᱫ, ᱫᱷᱚᱨᱚᱢ ᱞᱟᱹᱜᱤᱫ, ᱟᱹᱰᱤ ᱟᱭᱢᱟ ᱞᱟᱹᱜᱤᱫ ᱱᱤᱛᱚᱜ ᱟᱵᱚᱣᱟᱜ ᱩᱭᱦᱟᱹᱨ ᱢᱮᱱᱟᱜᱼᱟ, ᱥᱟᱱᱟᱢ ᱠᱚᱣᱟᱜ ᱜᱚᱨᱚᱡᱽ ᱢᱮᱱᱟᱜᱼᱟ᱾ ᱢᱮᱱᱠᱷᱟᱱ ᱜᱟᱹᱦᱤᱨ ᱢᱚᱱᱮᱛᱮ ᱜᱚᱨᱚᱡᱽ, ᱜᱟᱹᱦᱤᱨ ᱢᱚᱱᱮᱛᱮ ᱫᱩᱞᱟᱹᱲ ᱵᱟᱹᱱᱩᱜ ᱟᱠᱟᱫ ᱛᱟᱵᱚᱱᱟ᱾ ᱱᱤᱛᱚᱜ ᱟᱵᱚ ᱥᱟᱱᱟᱢ ᱠᱚᱜᱮ ᱵᱚ ᱟᱸᱡᱚᱢ ᱟᱠᱟᱫ ᱟᱨ ᱵᱚ ᱢᱮᱱᱮᱫᱼᱟ ᱟᱨ ᱵᱚ ᱵᱟᱲᱟᱭᱟ ᱡᱮ ᱡᱩᱜᱽ ᱵᱚᱫᱚᱞᱮᱱᱟ, ᱯᱤᱲᱦᱤ ᱯᱟᱞᱴᱤᱭᱮᱱᱟ, ᱱᱚᱝᱠᱟᱱ ᱠᱟᱛᱷᱟ ᱡᱚᱛᱚ ᱦᱚᱲ ᱵᱚ ᱟᱸᱡᱚᱢ ᱟᱠᱟᱫ ᱟᱨ ᱵᱚ ᱵᱟᱲᱟᱭᱟ᱾ ᱢᱮᱱᱠᱷᱟᱱ ᱚᱠᱚᱭ ᱵᱚᱫᱚᱞ ᱠᱮᱜᱼᱟᱭ, ᱚᱠᱚᱭ ᱯᱟᱞᱴᱤ ᱠᱮᱜᱼᱟᱭ, ᱚᱠᱚᱭ ᱱᱚᱣᱟ ᱡᱩᱜᱽ ᱵᱚᱫᱚᱞ ᱠᱮᱜᱼᱟᱭ, ᱚᱠᱚᱭ ᱯᱤᱲᱦᱤ ᱯᱟᱞᱴᱤ ᱠᱮᱜᱼᱟᱭ? ᱥᱟᱱᱟᱢ ᱠᱚᱜᱮ ᱵᱟᱨ ᱯᱚᱫ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱛᱚᱵᱮ ᱥᱟᱱᱟᱢ ᱦᱚᱲ ᱜᱮ ᱥᱟᱶᱛᱟ ᱨᱮ ᱢᱮᱱᱟᱜ ᱟᱠᱟᱫ ᱵᱚᱱᱟ, ᱥᱟᱱᱟᱢ ᱦᱚᱲ ᱜᱮ ᱟᱵᱚᱣᱟᱜ ᱥᱚᱢᱟᱡᱽ ᱨᱮ ᱢᱮᱱᱟᱜ ᱟᱠᱟᱫ ᱵᱚᱱᱟ, ᱢᱮᱱᱠᱷᱟᱱ ᱥᱚᱢᱟᱡᱽ ᱥᱟᱶᱛᱟ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱩᱱᱠᱩ ᱜᱮ ᱱᱚᱣᱟ ᱠᱚᱨᱮᱱ ᱢᱩᱛᱩᱞ ᱠᱷᱩᱱᱴᱤ ᱢᱮᱱᱛᱮ ᱵᱚ ᱩᱭᱦᱟᱹᱨᱮᱫ ᱠᱚᱣᱟ, ᱪᱷᱟᱹᱴᱭᱟᱹᱨᱮᱫ ᱠᱚᱣᱟ ᱵᱚ᱾ ᱡᱟᱦᱟᱱᱟᱜ ᱵᱟᱹᱲᱤᱡᱚᱜ ᱠᱟᱱᱟ, ᱡᱟᱦᱟᱸ ᱫᱚ ᱮᱛᱚᱢᱚᱜ ᱠᱟᱱᱟ, ᱮᱨᱮᱲᱚᱜ ᱠᱟᱱᱟ, ᱱᱚᱣᱟ ᱤᱫᱤ ᱠᱟᱛᱮ ᱢᱟᱹᱡᱷᱤ ᱢᱚᱬᱮ ᱠᱚ, ᱡᱟᱦᱟᱸ ᱫᱚ ᱡᱟᱦᱟᱸ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ, ᱯᱟᱨᱜᱟᱱᱟ ᱠᱚ ᱢᱮᱱᱟᱜ ᱟᱠᱟᱫ ᱠᱚᱣᱟ, ᱱᱩᱠᱩ ᱜᱮᱵᱚ ᱩᱫᱩᱜᱮᱫ ᱠᱚᱛᱮ ᱦᱟᱱᱟ ᱱᱟᱣᱟ ᱠᱟᱛᱷᱟ ᱵᱚ ᱢᱮᱛᱟᱣ ᱠᱟᱱᱟ, ᱡᱟᱦᱟᱸ ᱫᱚ ᱱᱩᱠᱩ ᱜᱮᱠᱚ ᱵᱟᱝ ᱴᱷᱤᱠᱟ, ᱱᱩᱠᱩ ᱜᱮᱠᱚ ᱠᱷᱟᱨᱟᱯᱟ, ᱚᱱᱟᱛᱮ ᱟᱵᱚᱣᱟᱜ ᱥᱚᱢᱟᱡᱽ ᱥᱟᱶᱛᱟ ᱮᱛᱚᱢᱚᱜ ᱠᱟᱱᱟ, ᱮᱨᱮᱲᱚᱜ ᱠᱟᱱᱟ, ᱟᱫᱚᱜ ᱠᱟᱱᱟ, ᱪᱷᱤᱢ ᱪᱷᱤᱛᱤᱨᱚᱜ ᱠᱟᱱᱟ, ᱦᱤᱨᱤᱡ ᱯᱟᱹᱥᱤᱨᱚᱜ ᱠᱟᱱᱟ, ᱱᱚᱝᱠᱟ ᱠᱟᱛᱷᱟ ᱵᱚ ᱢᱮᱱᱟ᱾ ᱢᱮᱱᱠᱷᱟᱱ ᱟᱵᱚ ᱦᱚᱸ ᱥᱚᱢᱟᱡᱽ ᱥᱟᱶᱛᱟ ᱨᱮ ᱢᱮᱱᱟᱜ ᱟᱠᱟᱫ ᱵᱚᱱ ᱨᱮᱦᱚᱸ ᱟᱵᱚᱣᱟᱜ ᱫᱚᱥ ᱫᱚ ᱵᱟᱹᱪᱩᱜ ᱟᱠᱟᱫᱼᱟ᱾ ᱚᱱᱟᱛᱮ ᱛᱮᱦᱮᱧ ᱫᱚ ᱟᱭᱳ ᱵᱟᱵᱟᱣᱟᱜ ᱜᱮ ᱫᱚᱥ ᱥᱟᱱᱟᱢ ᱠᱚ ᱥᱟᱢᱟᱝ ᱨᱮ ᱵᱟᱨ ᱯᱚᱫ ᱠᱟᱛᱷᱟᱧ ᱞᱟᱹᱭ ᱥᱚᱫᱚᱨ ᱥᱟᱢᱟᱝ ᱮᱫ ᱛᱟᱵᱚᱱᱟ᱾ ᱱᱤᱛᱚᱜ ᱟᱵᱚᱣᱟᱜ ᱮᱱᱮᱡ ᱥᱮᱨᱮᱧ, ᱮᱱᱮᱡ ᱥᱮᱨᱮᱧ ᱱᱤᱛᱚᱜ ᱢᱟᱞᱚᱴᱚᱜ ᱠᱟᱱᱟ, ᱡᱟᱦᱟᱸ ᱫᱚ ᱛᱩᱢᱫᱟᱜ ᱴᱟᱢᱟᱠ ᱜᱷᱩᱲᱤ ᱜᱷᱚᱱᱴᱟ ᱪᱚᱲᱪᱚᱲᱤ ᱛᱮ ᱡᱟᱦᱟᱸ ᱛᱟᱲ ᱛᱟᱵᱚᱱ ᱢᱮᱱᱟᱜ ᱟᱠᱟᱫ, ᱡᱟᱦᱟᱸ ᱟᱵᱚᱣᱟᱜ ᱚᱱᱟ ᱟᱵᱚ ᱨᱩ ᱠᱟᱛᱮ ᱡᱟᱦᱟᱸ ᱵᱚ ᱮᱱᱮᱡ ᱥᱮᱨᱮᱧ ᱠᱟᱱ ᱛᱟᱦᱮᱸᱫ, ᱢᱮᱱᱠᱷᱟᱱ ᱚᱱᱟ ᱮᱱᱮᱡ ᱥᱮᱨᱮᱧ ᱟᱫᱚᱜ ᱠᱟᱱᱟ, ᱢᱟᱞᱚᱴᱚᱜ ᱠᱟᱱᱟ, ᱮᱨᱮᱲᱚᱜ ᱠᱟᱱᱟ, ᱮᱛᱚᱢᱚᱜ ᱠᱟᱱᱟ, ᱡᱟᱦᱟᱸ ᱫᱚ ᱦᱤᱲᱤᱧᱚᱜ ᱠᱟᱱᱟ᱾ ᱚᱠᱚᱭ ᱤᱫᱤ ᱠᱟᱛᱮ? ᱡᱟᱦᱟᱸ ᱫᱚ ᱱᱤᱛᱚᱜ ᱰᱤᱡᱮ ᱥᱟᱣᱩᱱᱰ ᱤᱫᱤ ᱠᱟᱛᱮ᱾ ᱰᱤᱡᱮ ᱥᱟᱣᱩᱱᱰ ᱤᱫᱤ ᱠᱟᱛᱮ, ᱚᱱᱟ ᱰᱤᱡᱮ ᱛᱟᱲ ᱛᱮ ᱮᱱᱮᱡ ᱱᱤᱛᱚᱜ ᱰᱷᱮᱨ ᱛᱮᱫ ᱢᱟᱨᱟᱝ ᱟᱠᱟᱱᱟ, ᱰᱷᱮᱨ ᱛᱮᱫ ᱪᱮᱫ ᱟᱠᱟᱱᱟ, ᱰᱷᱮᱨ ᱛᱮᱫ ᱧᱮᱞᱚᱜᱚᱜ ᱠᱟᱱᱟ᱾ ᱚᱱᱟ ᱤᱫᱤ ᱠᱟᱛᱮ ᱛᱩᱢᱫᱟᱜ ᱴᱟᱢᱟᱠ ᱟᱠᱟ ᱟᱨ ᱟᱠᱟ ᱨᱮᱜᱮ ᱢᱮᱱᱟᱜᱼᱟ, ᱜᱷᱩᱲᱤ ᱜᱷᱚᱱᱴᱟ ᱟᱠᱟ ᱟᱨ ᱟᱠᱟ ᱨᱮᱜᱮ ᱵᱟᱭ ᱟᱨ ᱵᱟᱭ ᱨᱮᱜᱮ ᱢᱮᱱᱟᱜ ᱟᱠᱟᱫᱼᱟ᱾ ᱢᱮᱱᱠᱷᱟᱱ ᱱᱤᱛᱚᱜ ᱛᱩᱢᱫᱟᱜ ᱴᱟᱢᱟᱠ ᱵᱚᱫᱚᱞ ᱛᱮ ᱡᱟᱦᱟᱸ ᱫᱚ ᱰᱤᱡᱮ ᱛᱟᱲ ᱛᱮ ᱮᱱᱮᱡ ᱜᱮ ᱥᱮᱬᱟ ᱟᱠᱟᱱᱟ, ᱞᱟᱹᱴᱩ ᱟᱠᱟᱱᱟ, ᱢᱟᱨᱟᱝ ᱟᱠᱟᱱᱟ᱾ ᱱᱤᱛᱚᱜ ᱚᱱᱟᱜᱮ ᱪᱮᱫᱚᱜ ᱨᱮᱱᱟᱜ ᱧᱮᱞᱚᱜᱚᱜ ᱠᱟᱱᱟ᱾ ᱟᱹᱰᱤ ᱟᱭᱢᱟ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱣᱟᱜ ᱱᱤᱛᱚᱜ ᱮᱱᱮᱡ ᱞᱩᱦᱩᱠ ᱰᱷᱮᱨ ᱛᱮᱫ ᱧᱮᱞᱚᱜ ᱠᱟᱱᱟ, ᱡᱟᱦᱟᱸ ᱫᱚ ᱰᱤᱡᱮ ᱛᱟᱲ ᱛᱮ᱾ ᱛᱚᱵᱮ ᱡᱟᱦᱟᱸᱭ ᱠᱚ ᱰᱤᱡᱮ ᱛᱟᱲ ᱛᱮ ᱠᱚ ᱮᱱᱮᱡ ᱠᱟᱱ ᱛᱟᱵᱚᱱᱟ, ᱩᱱᱠᱩ ᱠᱚ ᱛᱤᱱᱟᱹᱜ ᱜᱟᱱ ᱪᱚᱝ ᱵᱟᱝ ᱠᱚ ᱵᱟᱲᱟᱭ ᱛᱟᱵᱚᱱᱟ ᱟᱵᱚᱣᱟᱜ ᱥᱮᱨᱣᱟ ᱨᱮᱱᱟᱜ ᱮᱱᱮᱡ ᱥᱮᱨᱮᱧ, ᱟᱵᱚᱣᱟᱜ ᱥᱚᱢᱟᱡᱽ ᱨᱮᱱᱟᱜ ᱮᱱᱮᱡ ᱥᱮᱨᱮᱧ, ᱟᱵᱚᱣᱟᱜ ᱫᱷᱚᱨᱚᱢ ᱨᱮᱱᱟᱜ ᱮᱱᱮᱡ ᱥᱮᱨᱮᱧ ᱵᱟᱠᱚ ᱵᱟᱲᱟᱭ ᱛᱟᱵᱚᱱᱟ᱾ ᱢᱮᱱᱠᱷᱟᱱ ᱚᱱᱟ ᱠᱚᱨᱮᱱᱟᱜ ᱫᱚᱥ ᱫᱚ ᱟᱭᱳᱼᱵᱟᱵᱟ ᱜᱮ, ᱤᱧ ᱫᱩᱧ ᱢᱮᱱᱟ᱾ ᱛᱚᱵᱮ ᱟᱯᱮ ᱪᱮᱫ ᱯᱮ ᱢᱮᱱᱟ ᱦᱟᱸᱜ, ᱟᱯᱮ ᱢᱮᱱ ᱛᱟᱵᱚᱱ ᱯᱮ᱾ ᱛᱚᱵᱮ ᱤᱧ ᱫᱚ ᱱᱚᱣᱟᱧ ᱢᱮᱱᱟ, ᱟᱭᱳᱼᱵᱟᱵᱟᱣᱟᱜ ᱜᱮ᱾ ᱛᱚᱵᱮ ᱟᱵᱚᱨᱮᱱ ᱟᱭᱳᱼᱵᱟᱵᱟ ᱥᱟᱱᱟᱢ ᱠᱚᱜᱮ ᱱᱚᱝᱠᱟ ᱢᱮᱱᱟᱜ ᱟᱠᱟᱫ ᱠᱚ ᱛᱟᱵᱚᱱᱟ᱾ ᱛᱤᱱᱟᱹᱜ ᱜᱟᱱ ᱪᱚ ᱱᱚᱝᱠᱟ ᱢᱮᱱᱟᱜ ᱟᱠᱟᱫ ᱠᱚᱣᱟ, ᱥᱟᱱᱟᱢ ᱠᱚᱫᱚ ᱵᱟᱝ, ᱛᱤᱱᱟᱹᱜ ᱜᱟᱱ ᱪᱚ ᱱᱚᱝᱠᱟ ᱢᱮᱱᱟᱜ ᱟᱠᱟᱫ ᱠᱚ ᱛᱟᱵᱚᱱᱟ, ᱥᱚᱢᱟᱡᱽ, ᱥᱟᱶᱛᱟ, ᱡᱟᱹᱛᱤ, ᱫᱷᱚᱨᱚᱢ, ᱥᱮᱵᱟ ᱥᱮᱨᱣᱟ, ᱟᱹᱨᱤᱪᱟᱹᱞᱤ ᱞᱟᱹᱜᱤᱫ ᱰᱷᱮᱨ ᱛᱮᱫ ᱜᱮ ᱜᱚᱨᱚᱡᱽ ᱢᱮᱱᱟᱜᱼᱟ, ᱰᱷᱮᱨ ᱛᱮᱫ ᱜᱮ ᱫᱩᱞᱟᱹᱲ ᱢᱮᱱᱟᱜᱼᱟ, ᱢᱮᱱᱠᱷᱟᱱ ᱚᱱᱟ ᱠᱚ ᱵᱟᱧᱪᱟᱣ ᱞᱟᱹᱜᱤᱫ, ᱚᱱᱟ ᱠᱚ ᱡᱤᱣᱤ ᱫᱚᱦᱚ ᱞᱟᱹᱜᱤᱫ ᱨᱤᱠᱟᱹ ᱠᱩᱨᱩᱢᱩᱴᱩ ᱵᱟᱹᱱᱩᱜ ᱟᱠᱟᱫ ᱛᱟᱠᱚ ᱛᱟᱵᱚᱱᱟ᱾ ᱛᱚᱵᱮ ᱢᱤᱫᱴᱟᱝ ᱠᱟᱹᱦᱱᱤ ᱦᱤᱥᱟᱹᱵ ᱛᱮ ᱠᱟᱛᱷᱟᱧ ᱢᱮᱱ ᱜᱚᱫᱟ᱾ ᱢᱤᱫᱴᱟᱝ ᱜᱷᱟᱨᱚᱸᱡᱽ ᱨᱮ, ᱢᱤᱫᱴᱟᱝ ᱯᱚᱨᱤᱵᱟᱨ ᱨᱮ ᱡᱩᱫᱤ ᱥᱚᱢᱟᱡᱽ, ᱥᱟᱶᱛᱟ, ᱡᱟᱹᱛᱤ, ᱫᱷᱚᱨᱚᱢ, ᱥᱮᱵᱟ ᱥᱮᱨᱣᱟ, ᱟᱹᱨᱤᱪᱟᱹᱞᱤ ᱞᱟᱹᱜᱤᱫ ᱵᱟᱧᱪᱟᱣ ᱟᱨ ᱫᱩᱜ ᱚᱣᱟᱨ ᱫᱚᱦᱚ ᱞᱟᱹᱜᱤᱫ ᱢᱤᱫᱴᱟᱝ ᱩᱭᱦᱟᱹᱨ ᱠᱩᱨᱩᱢᱩᱴᱩ ᱛᱟᱦᱮᱱᱟ, ᱢᱮᱱᱠᱷᱟᱱ ᱥᱟᱹᱨᱤᱜᱮ ᱜᱟᱹᱦᱤᱨ ᱜᱚᱨᱚᱡᱽ ᱫᱩᱞᱟᱹᱲ ᱫᱚ ᱵᱟᱝ ᱛᱟᱦᱮᱱᱟ᱾ ᱱᱤᱛᱚᱜ ᱟᱹᱰᱤ ᱟᱭᱢᱟ ᱡᱟᱭᱜᱟ ᱨᱮ ᱟᱹᱰᱤ ᱟᱭᱢᱟ ᱞᱮᱠᱟ ᱯᱨᱳᱜᱨᱟᱢ ᱦᱩᱭᱩᱜ ᱠᱟᱱᱟ, ᱟᱹᱰᱤ ᱟᱭᱢᱟ ᱞᱮᱠᱟᱱ ᱡᱟᱦᱟᱱᱟᱜ ᱜᱮ ᱦᱩᱭᱩᱜ ᱠᱟᱱᱟ, ᱢᱤᱫᱴᱟᱝ ᱰᱤᱡᱮ ᱥᱟᱣᱩᱱᱰ ᱢᱤᱫᱴᱟᱝ ᱤᱭᱩᱡᱚᱜ ᱠᱟᱱᱟ, ᱵᱮᱵᱚᱦᱟᱨᱚᱜ ᱠᱟᱱᱟ, ᱡᱟᱦᱟᱸ ᱫᱚ ᱚᱱᱟ ᱛᱟᱲ ᱛᱮ ᱮᱱᱮᱡ ᱞᱩᱦᱩᱠ ᱧᱮᱞᱚᱜᱚᱜ ᱠᱟᱱᱟ᱾ ᱢᱮᱱᱠᱷᱟᱱ ᱱᱮᱛᱟᱨ ᱱᱟᱦᱟᱜ ᱠᱚᱲᱟ ᱜᱤᱫᱽᱨᱟᱹ ᱠᱚ ᱛᱟᱵᱚᱱ, ᱠᱩᱲᱤ ᱜᱤᱫᱽᱨᱟᱹ ᱠᱚ ᱛᱟᱵᱚᱱ ᱰᱷᱮᱨ ᱛᱮᱫ ᱱᱚᱣᱟ ᱨᱮᱠᱚ ᱵᱟᱹᱭ ᱟᱠᱟᱱᱟ, ᱰᱷᱮᱨ ᱛᱮᱫ ᱱᱚᱣᱟ ᱨᱮᱠᱚ ᱵᱟᱞᱚᱜ ᱟᱠᱟᱱ ᱛᱮ ᱟᱹᱰᱤ ᱪᱮᱦᱨᱟ, ᱟᱹᱰᱤ ᱢᱚᱡᱽ, ᱟᱹᱰᱤ ᱠᱟᱲᱵᱟᱝ ᱠᱩᱲᱵᱩᱝ ᱰᱤᱥᱠᱳ ᱢᱚᱰᱮᱞ ᱨᱟᱯᱟᱜ ᱰᱷᱚᱸᱰ ᱞᱮᱠᱟ ᱠᱟᱲᱵᱟᱝ ᱠᱩᱲᱵᱩᱝ ᱮᱱᱮᱡ ᱠᱚ ᱥᱮᱬᱟ ᱟᱠᱟᱫ, ᱪᱮᱫ ᱟᱠᱟᱫ ᱛᱟᱵᱚᱱᱟ ᱠᱚ᱾ ᱛᱚᱵᱮ ᱱᱚᱣᱟ ᱠᱚᱨᱮ ᱪᱮᱫ ᱟᱠᱟᱫ ᱟᱠᱚ, ᱢᱮᱱᱠᱷᱟᱱ ᱟᱭᱳᱼᱵᱟᱵᱟ ᱠᱚᱣᱟᱜ ᱚᱱᱟᱨᱮ ᱢᱟᱱᱟ ᱫᱟᱵᱚᱱ ᱫᱚ ᱵᱩᱡᱷᱟᱹᱣ ᱫᱚ ᱵᱟᱹᱱᱩᱜ ᱟᱠᱟᱫᱼᱟ᱾ ᱵᱟᱹᱵᱩ, ᱱᱚᱣᱟ ᱫᱚ ᱟᱵᱚᱣᱟᱜ ᱫᱚ ᱵᱟᱝ ᱠᱟᱱᱟ, ᱱᱚᱣᱟ ᱫᱚ ᱦᱟᱸᱜ ᱮᱱᱮᱡ ᱠᱟᱱ ᱨᱮᱦᱚᱸ ᱯᱮ, ᱛᱚᱵᱮ ᱟᱵᱚᱣᱟᱜ ᱮᱱᱮᱡ ᱫᱚ ᱪᱮᱫᱚᱜ ᱯᱮ, ᱱᱚᱣᱟ ᱠᱚᱫᱚ ᱩᱭᱦᱟᱹᱨ ᱟᱨ ᱞᱟᱹᱭ ᱫᱚ ᱵᱟᱹᱱᱩᱜ ᱟᱠᱟᱫ ᱛᱟᱠᱚ ᱛᱟᱵᱚᱱᱟ ᱟᱵᱚᱨᱮᱱ ᱟᱭᱳᱼᱵᱟᱵᱟ ᱠᱚᱣᱟᱜ᱾ ᱛᱚᱵᱮ ᱱᱚᱝᱠᱟ ᱜᱮ ᱡᱩᱫᱤ ᱰᱤᱡᱮ ᱛᱟᱲᱛᱮ ᱢᱤᱫᱴᱟᱝ ᱦᱚᱯᱚᱱ ᱮᱨᱟ, ᱮᱠᱡᱟᱢᱯᱚᱞ, ᱩᱫᱟᱦᱚᱨᱚᱱ ᱞᱮᱠᱟ, ᱢᱤᱫᱴᱟᱝ ᱦᱚᱯᱚᱱ ᱮᱨᱟ ᱮᱱᱮᱡ ᱠᱟᱱᱟ, ᱡᱩᱫᱤ ᱡᱚᱛᱚ ᱦᱚᱲ ᱠᱷᱚᱱ ᱯᱩᱨᱟᱹ ᱴᱚᱯ, ᱢᱟᱱᱮ ᱯᱩᱨᱟᱹ ᱪᱮᱦᱨᱟ ᱮᱱᱮᱡ ᱠᱟᱱᱟ, ᱯᱩᱨᱟᱹ ᱦᱟᱦᱟᱲᱟ ᱢᱤᱫᱴᱟᱝ ᱧᱮᱞ ᱡᱚᱝ ᱞᱮᱠᱟ, ᱢᱤᱫᱴᱟᱝ ᱠᱟᱲᱵᱟᱝ ᱠᱩᱲᱵᱩᱝ ᱨᱟᱯᱟᱜ ᱰᱷᱚᱸᱰ ᱞᱮᱠᱟ ᱱᱮᱛᱟᱨ ᱰᱤᱥᱠᱳ ᱢᱚᱰᱮᱞ ᱮᱱᱮᱡ ᱰᱤᱡᱮ ᱛᱟᱲ ᱛᱮᱢᱟ ᱢᱮᱱᱟᱜ ᱟᱠᱟᱫᱼᱟ᱾ ᱛᱚᱵᱮ ᱚᱱᱟᱛᱮ ᱮᱱᱮᱡ ᱠᱟᱱᱟᱭ, ᱮᱱᱮᱡ ᱠᱟᱱᱟᱭ᱾ ᱡᱩᱫᱤ ᱡᱟᱦᱟᱸᱭ ᱦᱚᱯᱚᱱ ᱮᱨᱟ ᱜᱮ ᱡᱩᱫᱤ ᱵᱮᱥᱮ ᱮᱱᱮᱡ ᱠᱮᱜᱼᱟ, ᱵᱮᱥᱮ ᱞᱩᱦᱩᱠ ᱠᱮᱜᱼᱟ, ᱮᱱᱠᱷᱟᱱ ᱡᱩᱫᱤ ᱚᱱᱟ ᱞᱩᱦᱩᱠ ᱛᱟᱠ ᱨᱮ ᱡᱩᱫᱤ ᱟᱭᱳᱭ ᱛᱟᱦᱮᱸᱭᱮᱱᱟ, ᱧᱮᱞ ᱠᱮᱫᱮᱭᱟᱭ, ᱦᱚᱲ ᱧᱮᱧᱮᱞ ᱠᱚᱦᱚᱸ ᱠᱚ ᱵᱷᱟᱲᱟᱣ ᱟᱠᱟᱫᱮᱭᱟ, ᱠᱚᱭᱚᱜ ᱟᱠᱟᱫᱮᱭᱟ ᱠᱚ, ᱚᱠᱚᱭ ᱪᱚ ᱛᱤ ᱛᱷᱟᱭᱚ ᱟᱛᱮ ᱠᱚ ᱥᱟᱨᱦᱟᱣᱮ ᱠᱟᱱᱟ, ᱚᱠᱚᱭ ᱪᱚ ᱠᱚᱞᱠᱩᱞᱤ ᱟᱛᱮ, ᱟᱹᱰᱤ ᱞᱮᱠᱟ ᱢᱤᱫᱴᱟᱝ ᱥᱟᱨᱦᱟᱣ ᱩᱛᱥᱟᱦᱚ ᱢᱤᱫᱴᱟᱝ ᱢᱮᱱᱟᱜᱼᱟ᱾ ᱢᱮᱱᱠᱷᱟᱱ ᱚᱱᱟᱛᱮ ᱡᱩᱫᱤ ᱠᱚ ᱥᱟᱨᱦᱟᱣᱮ ᱠᱟᱱᱟ, ᱮᱱᱠᱷᱟᱱ ᱩᱱᱤ ᱡᱟᱦᱟᱸᱭ ᱮᱱᱮᱡ ᱠᱟᱱᱟ ᱠᱩᱲᱤ ᱜᱤᱫᱽᱨᱟᱹ, ᱩᱱᱤ ᱟᱡ ᱟᱭᱳ ᱡᱩᱫᱤ ᱚᱱᱟ ᱛᱟᱠ ᱨᱮ ᱛᱟᱦᱮᱱᱟ, ᱮᱱᱠᱷᱟᱱ ᱟᱡ ᱟᱭᱳ ᱦᱚᱸ ᱚᱱᱟ ᱛᱟᱲ ᱨᱮᱱᱟᱜ, ᱚᱱᱟ ᱥᱟᱨᱦᱟᱣ ᱨᱮᱱᱟᱜ ᱨᱟᱹᱥᱠᱟᱹ ᱛᱮ ᱩᱱᱤ ᱦᱚᱸ ᱟᱹᱰᱤ ᱪᱚᱴ ᱮ ᱪᱟᱯᱮ ᱠᱚᱜᱼᱟ᱾ ᱪᱟᱯᱮ ᱠᱚᱜᱼᱟᱭ᱾ ᱪᱤᱠᱟᱹᱛᱮ? ᱟᱡᱤᱡ ᱦᱚᱯᱚᱱ ᱮᱨᱟ ᱵᱮᱥ ᱮ ᱮᱱᱮᱡ ᱠᱟᱱᱟ, ᱨᱟᱯᱟᱜ ᱰᱷᱚᱸᱰ ᱞᱮᱠᱟ ᱠᱟᱲᱵᱟᱝ ᱠᱩᱲᱵᱩᱝ ᱰᱤᱥᱠᱳ ᱢᱚᱰᱮᱞ ᱮ ᱮᱱᱮᱡ ᱠᱟᱱᱟ, ᱟᱹᱰᱤ ᱰᱷᱮᱨ ᱛᱮᱫ ᱥᱟᱨᱦᱟᱣ ᱧᱟᱢᱚᱜ ᱠᱟᱱᱟ ᱫᱤᱥᱚᱢ ᱦᱚᱲ ᱠᱚᱣᱟᱜ, ᱧᱮᱧᱮᱞᱤᱭᱟᱹ ᱦᱚᱲ ᱠᱚᱣᱟᱜ ᱵᱷᱟᱲᱚ ᱨᱮ ᱟᱨ ᱵᱷᱟᱲᱚ ᱨᱮᱜᱮ ᱢᱮᱱᱟᱜ ᱟᱠᱟᱫ ᱠᱚᱣᱟ, ᱠᱚᱭᱚᱜ ᱟᱨ ᱠᱚᱭᱚᱜ ᱨᱮᱜᱮ ᱢᱮᱱᱟᱜ ᱟᱠᱟᱫ ᱠᱚᱣᱟ, ᱡᱟᱦᱟᱸ ᱫᱚ ᱥᱟᱨᱦᱟᱣ ᱨᱮ ᱥᱟᱨᱦᱟᱣ ᱨᱮ ᱢᱮᱱᱟᱜ ᱟᱠᱟᱫ ᱠᱚᱣᱟ, ᱠᱚᱞᱠᱩᱞᱤ ᱨᱮ ᱢᱮᱱᱟᱜ ᱟᱠᱟᱫ ᱠᱚᱣᱟ, ᱡᱟᱦᱟᱸ ᱫᱚ ᱦᱚᱯᱚᱱ ᱮᱨᱟ ᱟᱹᱰᱤ ᱪᱮᱦᱨᱟ ᱮᱱᱮᱡ ᱠᱟᱱᱟ᱾ ᱚᱱᱟᱛᱮ ᱟᱭᱳ ᱦᱚᱸ ᱚᱱᱟ ᱛᱟᱲ ᱛᱮ, ᱚᱱᱟ ᱥᱟᱨᱦᱟᱣ ᱛᱮ ᱟᱹᱰᱤ ᱪᱚᱴ ᱮ ᱨᱟᱠᱟᱵ ᱠᱚᱜᱼᱟ᱾ ᱡᱩᱫᱤ ᱩᱱᱤ ᱟᱭᱳ ᱦᱚᱲ ᱚᱲᱟᱜ ᱮ ᱦᱮᱡ ᱞᱮᱱᱠᱷᱟᱱ, ᱩᱱᱤ ᱟᱡᱤᱡ ᱦᱟᱲᱟᱢ, ᱩᱱᱤ ᱡᱟᱦᱟᱸᱭ ᱜᱤᱫᱽᱨᱟᱹ ᱮᱱᱮᱡ ᱠᱟᱱᱟ, ᱩᱱᱤ ᱟᱡ ᱵᱟᱵᱟ ᱦᱟᱲᱟᱢ ᱵᱩᱲᱦᱤ ᱠᱤᱱ ᱜᱟᱞᱢᱟᱨᱟᱣᱟ, "ᱪᱮᱫ ᱮᱢ ᱢᱮᱱᱟ ᱦᱟᱲᱟᱢ? ᱦᱚᱞᱟ ᱢᱟ ᱚᱸᱰᱮ ᱞᱮ ᱪᱟᱞᱟᱣ ᱞᱮᱱᱟ ᱥᱮ, ᱚᱸᱰᱮ ᱟᱞᱟᱝᱤᱡ ᱵᱤᱴᱤ, ᱟᱞᱟᱝᱤᱡ ᱦᱚᱯᱚᱱ ᱮᱨᱟ, ᱟᱞᱟᱝᱤᱡ ᱥᱟᱫᱮᱨ ᱵᱤᱴᱤ ᱱᱚᱝᱠᱟᱭ ᱮᱱᱮᱡ ᱠᱮᱫ ᱫᱚ, ᱱᱚᱝᱠᱟᱭ ᱮᱱᱮᱡ ᱠᱮᱫ ᱫᱚ, ᱢᱟᱱᱮ ᱵᱷᱟᱲᱚᱡ ᱫᱚ ᱵᱷᱟᱲᱚ ᱨᱮᱜᱮ ᱛᱟᱦᱮᱸᱭᱮᱱᱟ, ᱠᱚᱭᱚᱜᱤᱡ ᱠᱚᱭᱚᱜ ᱨᱮᱜᱮ ᱛᱟᱦᱮᱸᱭᱮᱱᱟ, ᱟᱨ ᱱᱚᱝᱠᱟ ᱠᱚ ᱥᱟᱨᱦᱟᱣ ᱠᱮᱫᱮᱭᱟ, ᱱᱚᱝᱠᱟ ᱠᱚ ᱥᱟᱨᱦᱟᱣ ᱠᱮᱫᱮᱭᱟ, ᱪᱮᱫ ᱮᱢ ᱢᱮᱱᱟ, ᱟᱵᱚ ᱟᱹᱛᱩ ᱨᱮᱫᱚ ᱟᱞᱟᱝᱤᱡ ᱵᱤᱴᱤ ᱞᱮᱠᱟ ᱫᱚ ᱚᱠᱚᱭ ᱦᱚᱸ ᱵᱟᱠᱚ ᱮᱱᱮᱡ ᱫᱟᱲᱮᱭᱟᱜᱼᱟ᱾ ᱵᱟᱵᱟᱨᱮ, ᱩᱱᱟᱹᱜ ᱥᱟᱨᱦᱟᱣ ᱫᱚ, ᱩᱱᱟᱹᱜ ᱥᱟᱨᱦᱟᱣ ᱫᱚ ᱦᱟᱲᱟᱢ, ᱪᱮᱫ ᱮᱢ ᱢᱮᱱᱟ, ᱟᱵᱚᱭᱤᱡ ᱵᱤᱴᱤ ᱞᱮᱠᱟ ᱫᱚ ᱟᱵᱚ ᱟᱹᱛᱩ ᱨᱮᱱ ᱠᱩᱲᱤ ᱜᱤᱫᱽᱨᱟᱹ ᱫᱚ ᱱᱟᱥᱮᱱᱟᱜ ᱦᱚᱸ ᱵᱟᱠᱚ ᱮᱱᱮᱡ ᱫᱟᱲᱮᱭᱟᱜᱼᱟ, ᱪᱮᱫ ᱦᱚᱸ ᱵᱟᱠᱚ ᱵᱟᱲᱟᱭᱟ᱾ ᱢᱮᱱᱠᱷᱟᱱ ᱟᱞᱟᱝᱤᱡ ᱵᱤᱴᱤ ᱮᱱᱮᱡ ᱧᱮᱞᱛᱮ ᱦᱚᱲ ᱱᱩᱱᱟᱹᱜ ᱡᱳᱨ ᱠᱚ ᱟᱪᱚᱢᱵᱤᱛ ᱟᱥᱪᱚᱨᱡᱚᱭᱮᱱᱟ, ᱱᱩᱱᱟᱹᱜ ᱡᱳᱨ ᱠᱚ ᱦᱟᱦᱟᱲᱟᱭᱮᱱᱟ᱾ ᱵᱟᱵᱟ, ᱥᱟᱨᱦᱟᱣ, ᱟᱢ ᱡᱩᱫᱤᱢ ᱛᱟᱦᱮᱸ ᱠᱚᱜᱼᱟ ᱥᱮ, ᱪᱮᱫ ᱮᱢ ᱢᱮᱱᱟ ᱦᱟᱲᱟᱢ", ᱚᱱᱮ ᱚᱱᱠᱟ ᱢᱤᱫᱴᱟᱝ ᱥᱟᱨᱦᱟᱣ ᱛᱟᱦᱮᱱᱟ᱾ ᱢᱮᱱᱠᱷᱟᱱ ᱟᱭᱳᱼᱵᱟᱵᱟ ᱦᱚᱸ ᱥᱟᱶᱛᱟ ᱨᱮᱱ ᱜᱮ, ᱩᱱᱠᱤᱱ ᱦᱚᱸ ᱥᱚᱢᱟᱡᱽ ᱨᱮᱱ ᱜᱮ, ᱟᱵᱚᱣᱟᱜ ᱫᱷᱚᱨᱚᱢ ᱨᱮᱱ ᱜᱮ᱾ ᱢᱮᱱᱠᱷᱟᱱ ᱩᱱᱠᱤᱱ ᱟᱭᱳᱼᱵᱟᱵᱟ ᱰᱤᱥᱠᱳ ᱮᱱᱮᱡ ᱥᱟᱨᱦᱟᱣ ᱟᱸᱡᱚᱢ ᱛᱮ ᱰᱤᱥᱠᱳ ᱮᱱᱮᱡ ᱫᱚᱠᱤᱱ ᱵᱷᱮᱡᱟᱭᱮ ᱜᱮᱭᱟ, ᱵᱟᱹᱠᱤᱱ ᱢᱟᱱᱟᱭᱟ᱾ ᱢᱮᱱᱠᱷᱟᱱ ᱟᱵᱚ ᱥᱚᱢᱟᱡᱽ ᱥᱟᱶᱛᱟ ᱨᱮᱱᱟᱜ ᱮᱱᱮᱡ ᱥᱮᱨᱮᱧ ᱡᱟᱦᱟᱸ ᱢᱮᱱᱟᱜᱼᱟ, ᱡᱩᱫᱤ ᱛᱩᱢᱫᱟᱜ ᱠᱚ ᱪᱮᱴᱟᱜ ᱠᱮᱜᱼᱟ, ᱚᱸᱰᱮ ᱫᱚ ᱢᱟᱱᱟ ᱫᱟᱵᱚᱱ ᱧᱮᱞᱚᱜᱚᱜ ᱠᱟᱱᱟ᱾ ᱟᱨ ᱥᱟᱱᱟᱢ ᱠᱚᱜᱮ ᱯᱮ ᱵᱟᱲᱟᱭ ᱫᱟᱲᱮᱭᱟᱜ ᱠᱟᱱ ᱛᱟᱵᱚᱱᱟ, ᱱᱤᱛᱚᱜ ᱛᱩᱢᱫᱟᱜ ᱴᱟᱢᱟᱠ ᱨᱩ ᱪᱮᱴᱟᱜ ᱪᱮᱴᱟᱜ ᱛᱮ, ᱛᱩᱢᱫᱟᱜ ᱴᱟᱢᱟᱠ ᱪᱮᱴᱟᱜ ᱪᱮᱴᱟᱜ ᱛᱮ ᱛᱤ ᱠᱚ ᱯᱚᱴᱟᱜ ᱜᱚᱫᱚᱜᱼᱟ, ᱮᱱᱛᱮ ᱨᱮᱦᱚᱸ ᱮᱱᱮᱡ ᱟᱠᱷᱲᱟ ᱨᱮ ᱵᱟᱠᱚ ᱚᱰᱚᱠᱚᱜ ᱛᱟᱵᱚᱱᱟ᱾ ᱛᱚᱵᱮ ᱰᱤᱡᱮ ᱛᱟᱲ ᱛᱮ ᱡᱟᱦᱟᱸ ᱮᱱᱮᱡ ᱟᱵᱚᱣᱟᱜ ᱥᱚᱢᱟᱡᱽ ᱥᱟᱶᱛᱟ ᱨᱮᱱᱟᱜ ᱮᱱᱮᱡ ᱮ ᱢᱟᱞᱚᱴᱮᱜᱼᱟ, ᱛᱚᱵᱮ ᱚᱠᱚᱭ ᱠᱷᱟᱹᱛᱤᱨ ᱛᱮ? ᱛᱮᱦᱮᱧ ᱫᱚ ᱦᱚᱯᱚᱱ ᱮᱨᱟ ᱡᱩᱫᱤ ᱵᱟᱢ ᱚᱰᱚᱠ ᱦᱚᱪᱚᱣᱟᱭᱟ ᱟᱵᱚᱣᱟᱜ ᱥᱚᱢᱟᱡᱽ ᱥᱟᱶᱛᱟ ᱮᱱᱮᱡ ᱨᱮ, ᱢᱮᱱᱠᱷᱟᱱ ᱵᱟᱹᱲᱤᱡ ᱫᱚ ᱚᱠᱚᱭᱟᱜ? ᱟᱭᱳ ᱵᱟᱵᱟᱣᱟᱜ ᱜᱮᱪᱮ? ᱤᱧ ᱫᱩᱧ ᱢᱮᱱᱟ ᱚᱱᱟᱛᱮ ᱟᱭᱳ ᱵᱟᱵᱟᱣᱟᱜ ᱜᱮ᱾ ᱛᱮᱦᱮᱧ ᱡᱩᱫᱤ ᱩᱱᱤ ᱦᱚᱯᱚᱱ ᱮᱨᱟ ᱰᱤᱡᱮ ᱛᱟᱲ ᱛᱮ ᱮᱱᱮᱡ ᱮ ᱥᱮᱬᱟ ᱠᱮᱜᱼᱟ, ᱮᱱᱮᱡ ᱮ ᱢᱟᱨᱟᱝ ᱠᱮᱜᱼᱟ, ᱩᱱᱤ ᱪᱮᱫ ᱮᱱᱟᱭ, ᱟᱨᱦᱚᱸ ᱦᱚᱲ ᱜᱷᱩᱲ ᱨᱮᱱᱟᱜ ᱢᱤᱫᱴᱟᱝ ᱨᱤᱠᱟᱹ ᱛᱟᱭ ᱛᱟᱦᱮᱱᱟ, ᱰᱤᱡᱮ ᱛᱟᱲ ᱛᱮ ᱛᱤᱱᱟᱹᱜ ᱢᱚᱰᱮᱞᱤᱧ ᱨᱟᱯᱟᱴ ᱦᱚᱲ ᱞᱮᱠᱟ ᱠᱟᱲᱵᱟᱝ ᱠᱩᱲᱵᱩᱝ ᱮ ᱮᱱᱮᱡᱼᱟ, ᱦᱚᱲᱤᱧ ᱟᱥᱪᱚᱨᱡᱚ ᱦᱟᱦᱟᱲᱟ ᱦᱚᱪᱚ ᱠᱚᱣᱟ, ᱢᱤᱫᱴᱟᱝ ᱩᱭᱦᱟᱹᱨ ᱛᱟᱦᱮᱱᱟ᱾ ᱢᱮᱱᱠᱷᱟᱱ ᱥᱚᱢᱟᱡᱽ ᱥᱟᱶᱛᱟ ᱨᱮ ᱠᱷᱚᱱ ᱫᱚ ᱥᱟᱦᱟᱨᱮ, ᱪᱮᱫᱟᱜ ᱥᱮ ᱟᱭᱳ ᱵᱟᱵᱟ ᱛᱟᱹᱠᱤᱱ ᱩᱱᱠᱤᱱ ᱠᱤᱱ ᱢᱟᱱᱟᱭᱮᱭᱟ, ᱩᱱᱠᱤᱱ ᱵᱟᱹᱠᱤᱱ ᱞᱟᱹᱭ ᱪᱮᱫ ᱟᱭᱟ ᱟᱵᱚ ᱥᱚᱢᱟᱡᱽ ᱥᱟᱶᱛᱟ ᱨᱮᱱᱟᱜ ᱵᱟᱦᱟ ᱮᱱᱮᱡ, ᱰᱟᱦᱟᱨ ᱮᱱᱮᱡ, ᱟᱨ ᱵᱟᱝᱢᱟ ᱱᱚᱜᱼᱚᱭ ᱟᱵᱚᱣᱟᱜ ᱫᱚᱝ ᱞᱟᱜᱽᱬᱮ ᱮᱱᱮᱡ ᱠᱚ ᱵᱟᱹᱠᱤᱱ ᱥᱮᱬᱟ ᱟᱭᱟ, ᱵᱟᱹᱠᱤᱱ ᱞᱟᱹᱭ ᱟᱭᱟ, ᱮᱱᱠᱷᱟᱱ ᱚᱴᱳᱢᱮᱴᱤᱠ ᱵᱚᱱᱫᱚᱜ ᱜᱮᱭᱟ, ᱢᱩᱪᱟᱹᱫᱚᱜ ᱜᱮᱭᱟ᱾ ᱡᱩᱫᱤ ᱩᱱᱤ ᱠᱩᱲᱤ ᱜᱤᱫᱽᱨᱟᱹ ᱴᱷᱮᱱ ᱜᱮ ᱱᱟᱭᱠᱮ ᱵᱟᱵᱟ ᱞᱮᱠᱟᱱᱟᱜ ᱢᱤᱫᱴᱟᱝ ᱥᱟᱨ ᱥᱟᱹᱜᱩᱱ ᱵᱚᱞᱚᱱᱟ, ᱡᱟᱦᱟᱸ ᱫᱚ ᱯᱮᱲᱟ ᱠᱚ ᱵᱚᱞᱚᱱᱟ, ᱮᱱᱠᱷᱟᱱ ᱟᱭᱳ ᱵᱟᱵᱟ ᱛᱟᱹᱠᱤᱱ ᱦᱚᱸ ᱥᱚᱢᱟᱡᱽ ᱥᱟᱶᱛᱟ ᱨᱮᱱ ᱜᱮ, ᱩᱱᱠᱤᱱ ᱦᱚᱸ ᱡᱩᱫᱤ ᱱᱚᱣᱟ ᱠᱟᱛᱷᱟ ᱠᱤᱱ ᱩᱭᱦᱟᱹᱨᱟ, ᱵᱟᱝ, ᱛᱮᱦᱮᱧ ᱫᱚ ᱱᱟᱭᱠᱮᱭᱟᱜ ᱱᱚᱰᱮ ᱥᱟᱹᱜᱩᱱ ᱜᱤᱨᱟᱹ ᱵᱚᱞᱚ ᱟᱠᱟᱱᱟ, ᱯᱮᱲᱟ ᱠᱚ ᱦᱮᱡ ᱟᱠᱟᱱᱟ, ᱯᱮᱲᱟ ᱠᱚ ᱵᱚᱞᱚ ᱟᱠᱟᱱᱟ, ᱱᱚᱣᱟ ᱫᱚ ᱵᱟᱞᱟᱝ ᱴᱷᱚᱠᱨᱟᱣᱟ, ᱵᱟᱞᱟᱝ ᱮᱨᱮᱲᱟ, ᱱᱚᱣᱟ ᱫᱚᱞᱟᱝ ᱦᱮᱸ ᱥᱤᱠᱟᱹᱨᱟᱜ ᱜᱮᱭᱟ᱾ ᱪᱤᱠᱟᱹᱛᱮ? ᱱᱟᱭᱠᱮ ᱫᱚ ᱢᱤᱫᱴᱟᱝ ᱟᱹᱰᱤ ᱢᱟᱨᱟᱝ ᱦᱚᱲ ᱠᱟᱱᱟᱭ, ᱢᱤᱫᱴᱟᱝ ᱟᱹᱛᱩ, ᱢᱤᱫᱴᱟᱝ ᱴᱚᱞᱟᱭ ᱥᱟᱢᱵᱲᱟᱣ ᱟᱠᱟᱫᱼᱟ᱾ ᱡᱟᱦᱮᱨ ᱵᱚᱸᱜᱟ ᱟᱡᱟᱜ ᱛᱤ ᱪᱩᱯᱩᱫ ᱨᱮ ᱢᱮᱱᱟᱜ ᱟᱠᱟᱫ ᱠᱚᱣᱟ, ᱟᱹᱛᱩ ᱴᱚᱞᱟ ᱨᱮᱱ ᱜᱚᱨᱟᱢ ᱵᱚᱸᱜᱟ ᱠᱚ ᱟᱡᱟᱜ ᱛᱤ ᱪᱩᱯᱩᱫ ᱨᱮ ᱢᱮᱱᱟᱜ ᱟᱠᱟᱫ ᱠᱚᱣᱟ, ᱢᱤᱫᱴᱟᱝ ᱧᱩᱛᱩᱢᱟᱱ ᱦᱚᱲ ᱠᱟᱱᱟᱭ᱾ ᱟᱵᱚ ᱥᱚᱢᱟᱡᱽ ᱥᱟᱶᱛᱟ ᱤᱫᱤ ᱠᱟᱛᱮ ᱡᱩᱫᱤ ᱜᱟᱹᱦᱤᱨ ᱜᱚᱨᱚᱡᱽ ᱛᱮᱵᱚ ᱩᱭᱦᱟᱹᱨᱟ, ᱢᱮᱱᱠᱷᱟᱱ ᱱᱩᱭ ᱫᱚ ᱱᱟᱭᱠᱮ, ᱢᱟᱹᱡᱷᱤ, ᱯᱟᱨᱟᱱᱤᱠ ᱠᱚᱫᱚ ᱟᱹᱰᱤ ᱢᱤᱫᱴᱟᱝ ᱧᱩᱛᱩᱢᱟᱱ ᱦᱚᱲ ᱠᱟᱱᱟ ᱠᱚ᱾ ᱡᱩᱫᱤ ᱚᱱᱠᱟᱱ ᱚᱲᱟᱜ ᱨᱮᱱ ᱡᱩᱫᱤ ᱯᱮᱲᱟ ᱠᱚ ᱵᱚᱞᱚᱱᱟ, ᱩᱱᱤ ᱰᱤᱡᱮ ᱛᱟᱲ ᱛᱮ ᱮᱱᱮᱡ ᱞᱩᱦᱩᱠ ᱢᱤᱫᱴᱟᱝ ᱢᱟᱹᱭ ᱜᱤᱫᱽᱨᱟᱹ ᱴᱷᱮᱱ, ᱠᱩᱲᱤ ᱜᱤᱫᱽᱨᱟᱹ ᱴᱷᱮᱱ, ᱟᱵᱚᱭᱤᱡ ᱢᱤᱥᱨᱟ ᱴᱷᱮᱱ, ᱟᱵᱚᱭᱤᱡ ᱦᱚᱯᱚᱱ ᱮᱨᱟ ᱴᱷᱮᱱ, ᱮᱱᱠᱷᱟᱱ ᱢᱤᱫᱴᱟᱝ ᱮᱛᱟᱝ ᱠᱚᱲᱟᱢ ᱦᱚᱸ ᱟᱹᱰᱤ ᱟᱴᱟᱞ ᱛᱮ ᱫᱟᱹᱨᱭᱟᱹᱢ ᱵᱩᱡᱷᱟᱹᱣ ᱜᱚᱫᱟ᱾ ᱪᱤᱠᱟᱹᱛᱮ? ᱟᱹᱰᱤ ᱢᱟᱨᱟᱝ ᱧᱩᱛᱩᱢᱟᱱ ᱯᱮᱲᱟ ᱛᱮᱦᱮᱧ ᱟᱵᱚ ᱚᱲᱟᱜ ᱛᱮ ᱵᱚᱞᱚ ᱟᱠᱟᱱᱟᱭ, ᱟᱵᱚ ᱚᱲᱟᱜ ᱛᱮ ᱥᱟᱨ ᱥᱟᱹᱜᱩᱱ ᱦᱮᱡ ᱟᱠᱟᱱᱟ᱾ ᱱᱩᱭ ᱵᱤᱴᱤ ᱫᱚ, ᱱᱩᱭ ᱢᱟᱹᱭ ᱫᱚ, ᱱᱩᱭ ᱜᱤᱫᱽᱨᱟᱹ ᱛᱟᱞᱟᱝ ᱫᱚ, ᱦᱚᱯᱚᱱ ᱮᱨᱟ ᱛᱟᱞᱟᱝ ᱫᱚ, ᱱᱩᱭ ᱴᱷᱮᱱ ᱞᱟᱝ ᱜᱚᱝ ᱠᱟᱭᱟ, ᱱᱩᱭ ᱴᱷᱮᱱ ᱞᱟᱝ ᱡᱟᱶᱟᱭ ᱠᱟᱭ ᱜᱮᱭᱟ, ᱵᱟᱞᱟᱝ ᱴᱷᱚᱠᱨᱟᱣᱟ, ᱱᱚᱣᱟ ᱠᱟᱛᱷᱟ ᱠᱤᱱ ᱢᱮᱱᱟ᱾ ᱡᱩᱫᱤ ᱚᱱᱟ ᱠᱟᱛᱷᱟ ᱥᱟᱨ ᱥᱟᱹᱜᱩᱱ ᱯᱩᱨᱟᱹᱣᱮᱱ ᱜᱮᱭᱟ, ᱵᱤᱦᱟ ᱵᱟᱯᱞᱟ ᱡᱚᱛᱚᱣᱟᱜ ᱛᱚᱨᱟᱣᱮᱱ ᱜᱮᱭᱟ, ᱮᱱᱠᱷᱟᱱ ᱵᱟᱦᱟᱨᱮ ᱡᱟᱦᱟᱸ ᱫᱚ ᱱᱟᱭᱠᱮ ᱚᱰᱚᱠ ᱞᱟᱹᱜᱤᱫ ᱛᱮ ᱟᱵᱚ ᱮᱱᱮᱡ ᱮᱱᱮᱡ ᱛᱮᱵᱚ ᱚᱰᱚᱠᱮᱭᱟ ᱱᱟᱭᱠᱮ ᱚᱲᱟᱜ ᱠᱷᱚᱱ ᱡᱟᱦᱮᱨ ᱫᱷᱟᱹᱵᱤᱡ ᱛᱮ ᱤᱫᱤ ᱦᱚᱴᱚ ᱠᱟᱭᱟᱵᱚ ᱵᱟᱦᱟ ᱵᱚᱸᱜᱟ ᱨᱮ᱾ ᱢᱮᱱᱠᱷᱟᱱ ᱚᱱᱟ ᱮᱱᱮᱡ ᱨᱮᱫᱚ ᱱᱟᱭᱠᱮ ᱮᱨᱟ ᱚᱠᱟ ᱞᱮᱠᱟᱭ ᱮᱱᱮᱡᱼᱟ? ᱚᱱᱟ ᱮᱱᱮᱡ ᱨᱮᱫᱚ ᱱᱟᱭᱠᱮ ᱮᱨᱟ ᱚᱠᱟ ᱞᱮᱠᱟᱭ ᱮᱱᱮᱡᱼᱟ? ᱩᱱᱤ ᱢᱟ ᱰᱤᱡᱮ ᱛᱟᱲ ᱛᱮ ᱮᱱᱮᱡ ᱜᱮ ᱥᱮᱬᱟ ᱟᱠᱟᱫ ᱫᱚᱭ᱾ ᱢᱮᱱᱠᱷᱟᱱ ᱥᱟᱶᱛᱟ ᱥᱚᱢᱟᱡᱽ ᱞᱟᱹᱜᱤᱫ ᱰᱷᱮᱨ ᱜᱚᱨᱚᱡᱽ ᱛᱟᱢ ᱢᱟ ᱢᱮᱱᱟᱜᱼᱟ, ᱢᱮᱱᱠᱷᱟᱱ ᱜᱟᱹᱦᱤᱨ ᱫᱩᱞᱟᱹᱲ ᱛᱟᱢ ᱢᱟ ᱵᱟᱹᱱᱩᱜᱼᱟ᱾ ᱚᱠᱟ ᱞᱮᱠᱟᱨᱮᱢ ᱵᱟᱧᱪᱟᱣᱟ, ᱚᱠᱟ ᱞᱮᱠᱟᱨᱮᱢ ᱫᱩᱜ ᱫᱚᱦᱚᱭᱟ, ᱱᱚᱣᱟ ᱩᱭᱦᱟᱹᱨ ᱪᱤᱱᱛᱟᱹ ᱢᱟ ᱵᱟᱹᱱᱩᱜ ᱛᱟᱢᱟ᱾ ᱢᱮᱱᱠᱷᱟᱱ ᱟᱢ ᱫᱚᱢ ᱢᱮᱱᱮᱫᱼᱟ, ᱥᱚᱢᱟᱡᱽ ᱥᱟᱶᱛᱟ ᱨᱤᱱᱤᱡ ᱠᱟᱹᱱᱟᱹᱧ, ᱤᱧᱟᱹᱜ ᱜᱮ ᱥᱟᱶᱛᱟ, ᱤᱧᱟᱹᱜ ᱜᱮ ᱥᱚᱢᱟᱡᱽ᱾ ᱢᱮᱱᱠᱷᱟᱱ ᱚᱠᱟ ᱞᱮᱠᱟᱨᱮ ᱫᱩᱜ ᱵᱟᱧᱪᱟᱣᱟ, ᱚᱱᱟ ᱨᱮᱱᱟᱜ ᱨᱤᱠᱟᱹ ᱢᱟ ᱵᱟᱹᱱᱩᱜ ᱟᱠᱟᱫᱼᱟ᱾ ᱢᱮᱱᱠᱷᱟᱱ ᱛᱮᱦᱮᱧ ᱟᱢᱤᱡ ᱦᱚᱯᱚᱱ ᱮᱨᱟ ᱰᱤᱡᱮ ᱛᱟᱲ ᱛᱮ ᱮᱱᱮᱡ ᱮᱢ ᱥᱮᱬᱟ ᱟᱠᱟᱣᱫᱮᱭᱟ, ᱥᱤᱠᱠᱷᱤᱛ ᱟᱠᱟᱫᱮᱭᱟ, ᱚᱱᱟ ᱥᱟᱨᱦᱟᱣ ᱛᱮ ᱟᱢ ᱰᱷᱮᱨ ᱛᱮᱢ ᱩᱥᱩᱞ ᱟᱠᱟᱫᱮᱭᱟ, ᱨᱟᱠᱟᱵ ᱟᱠᱟᱫᱮᱭᱟᱢ, ᱪᱟᱯᱮ ᱟᱠᱟᱫᱮᱭᱟᱢ᱾ ᱢᱮᱱᱠᱷᱟᱱ ᱩᱱᱤ ᱡᱩᱫᱤ ᱱᱟᱭᱠᱮ ᱚᱲᱟᱜ ᱨᱮ ᱡᱟᱶᱟᱭ ᱞᱮᱱᱠᱷᱟᱱ, ᱱᱟᱭᱠᱮ ᱫᱚ ᱚᱠᱟ ᱞᱮᱠᱟᱨᱮ ᱮᱱᱮᱡ ᱮᱱᱮᱡ ᱛᱮ ᱚᱰᱚᱠᱮᱭᱟᱭ, ᱡᱟᱦᱮᱨ ᱫᱷᱟᱹᱨᱤᱡ ᱮ ᱤᱫᱤ ᱦᱚᱴᱚ ᱠᱟᱭᱟ, ᱟᱨ ᱫᱷᱤᱱᱟᱹᱝ ᱮᱱᱮᱡ ᱮᱱᱮᱡ ᱛᱮ ᱚᱠᱟ ᱞᱮᱠᱟᱨᱮ ᱟᱫᱮᱨ ᱠᱷᱟᱹᱲᱤᱭᱟᱭ ᱟᱡᱤᱡ ᱡᱟᱶᱟᱭ ᱡᱩᱨᱤ ᱡᱤᱛᱟᱹ ᱱᱟᱭᱠᱮ ᱛᱟᱭ ᱫᱚ? ᱢᱮᱱᱠᱷᱟᱱ ᱥᱚᱢᱟᱡᱽ ᱥᱟᱶᱛᱟ ᱞᱟᱹᱜᱤᱫ ᱡᱚᱛᱚ ᱦᱚᱲᱟᱜ ᱜᱮ ᱜᱟᱹᱦᱤᱨ ᱜᱚᱨᱚᱡᱽ ᱫᱩᱞᱟᱹᱲ ᱢᱮᱱᱟᱜᱼᱟ, ᱢᱮᱱᱠᱷᱟᱱ ᱱᱚᱣᱟ ᱨᱮ ᱵᱟᱧᱪᱟᱣ ᱞᱟᱹᱜᱤᱫ ᱚᱠᱟ ᱞᱮᱠᱟ ᱵᱚ ᱫᱚᱦᱚᱭᱟ, ᱚᱠᱟ ᱞᱮᱠᱟ ᱨᱮᱵᱚ ᱫᱩᱜ ᱫᱚᱦᱚᱭᱟ, ᱱᱚᱣᱟ ᱨᱮᱱᱟᱜ ᱨᱤᱠᱟᱹ ᱛᱟᱵᱚᱱ ᱵᱟᱹᱱᱩᱜ ᱟᱠᱟᱫᱼᱟ᱾ ᱛᱚᱵᱮ ᱛᱮᱦᱮᱧ ᱰᱤᱡᱮ ᱮᱱᱮᱡ ᱛᱟᱲ ᱡᱟᱦᱟᱸᱭ ᱪᱮᱫ ᱟᱠᱟᱣᱫᱮᱭᱟᱭ, ᱡᱟᱦᱟᱸᱭ ᱥᱟᱨᱦᱟᱣ ᱟᱠᱟᱫᱮᱭᱟᱭ, ᱩᱱᱤ ᱫᱚ ᱚᱠᱚᱭ? ᱟᱭᱳ ᱟᱨ ᱵᱟᱵᱟ ᱜᱮ᱾ ᱩᱱᱠᱤᱱ ᱡᱩᱫᱤ ᱠᱤᱱ ᱢᱮᱛᱟᱭᱟ, "ᱵᱤᱴᱤ, ᱰᱤᱡᱮ ᱛᱟᱲ ᱛᱮᱢ ᱮᱱᱮᱡ ᱠᱟᱱ ᱨᱮᱦᱚᱸ, ᱢᱮᱱᱠᱷᱟᱱ ᱟᱵᱚᱣᱟᱜ ᱥᱚᱢᱟᱡᱽ ᱥᱟᱶᱛᱟ ᱨᱮᱱᱟᱜ ᱮᱱᱮᱡ ᱥᱮᱨᱮᱧ ᱫᱚ ᱪᱮᱫ ᱛᱟᱨᱟ ᱠᱟᱜ ᱢᱮ, ᱱᱚᱣᱟ ᱫᱚᱵᱚ ᱵᱟᱧᱪᱟᱣ ᱫᱚᱦᱚᱭᱟ, ᱱᱚᱣᱟ ᱫᱚ ᱡᱤᱣᱤᱫ ᱫᱚᱦᱚᱭᱟ᱾" ᱡᱟᱦᱟᱸ ᱞᱮᱠᱟ ᱟᱵᱚ ᱥᱟᱱᱟᱢ ᱟᱭᱳᱼᱵᱟᱵᱟ ᱠᱚᱜᱮ ᱩᱭᱦᱟᱹᱨ ᱛᱟᱵᱚᱱ ᱯᱮ, ᱛᱮᱦᱮᱧ ᱡᱩᱫᱤ ᱟᱵᱚᱣᱟᱜ ᱢᱤᱫᱴᱟᱝ ᱯᱤᱲᱦᱤ ᱢᱩᱪᱟᱹᱫᱚᱜ ᱠᱟᱱᱟ, ᱢᱤᱫᱴᱟᱝ ᱚᱲᱟᱜ ᱨᱮᱱᱟᱜ ᱢᱤᱫᱴᱟᱝ ᱜᱩᱥᱴᱤ ᱢᱩᱪᱟᱹᱫᱚᱜ ᱠᱟᱱᱟ, ᱩᱱᱠᱩ ᱞᱟᱹᱜᱤᱫ ᱪᱮᱫ ᱞᱮᱠᱟ ᱜᱤᱫᱽᱨᱟᱹ ᱯᱤᱫᱽᱨᱟᱹ ᱞᱟᱹᱜᱤᱫ ᱠᱚ ᱠᱩᱨᱩᱢᱩᱴᱩᱭᱮᱫᱼᱟ, ᱡᱟᱦᱟᱸ ᱫᱚ ᱢᱤᱫᱴᱟᱝ ᱯᱚᱨᱤᱵᱟᱨ, ᱢᱤᱫᱴᱟᱝ ᱥᱚᱝᱥᱟᱨ ᱡᱮᱢᱚᱱ ᱢᱟᱲᱟᱝ ᱥᱮᱫ ᱪᱟᱞᱟᱣ ᱤᱫᱤᱜ ᱢᱟ, ᱱᱚᱣᱟ ᱟᱞᱚ ᱢᱩᱪᱟᱹᱫᱚᱜ ᱢᱟ, ᱟᱞᱚ ᱰᱩᱜᱤᱜ ᱢᱟ, ᱟᱞᱚ ᱠᱮᱪᱮᱫᱚᱜ ᱢᱟ, ᱱᱚᱣᱟ ᱵᱚ ᱩᱭᱦᱟᱹᱨᱟ᱾ ᱚᱱᱟ ᱞᱟᱹᱜᱤᱫ ᱥᱟᱱᱟᱢ ᱠᱚᱜᱮ ᱵᱚ ᱦᱚᱱ ᱦᱚᱯᱚᱱ ᱡᱚᱝᱟ ᱡᱮ ᱤᱧᱟᱹᱜ ᱥᱚᱢᱯᱚᱛᱤ ᱚᱠᱚᱭ ᱧᱮᱞᱟᱭ? ᱤᱧᱤᱡ ᱜᱤᱫᱽᱨᱟᱹ ᱯᱤᱫᱽᱨᱟᱹ ᱠᱚ ᱦᱩᱭ ᱞᱮᱱᱠᱷᱟᱱ ᱱᱩᱠᱩ ᱠᱚ ᱧᱮᱞᱟ ᱤᱧᱟᱹᱜ ᱥᱚᱢᱯᱚᱛᱤ᱾ ᱟᱨᱦᱚᱸ ᱚᱱᱠᱟᱜᱮ ᱩᱱᱤ ᱤᱧᱤᱡ ᱜᱤᱫᱽᱨᱟᱹ, ᱤᱧᱤᱡ ᱦᱚᱯᱚᱱ, ᱟᱨᱦᱚᱸ ᱩᱱᱤ ᱨᱮᱱ ᱜᱤᱫᱽᱨᱟᱹ ᱯᱤᱫᱽᱨᱟᱹ ᱠᱚ ᱦᱩᱭᱩᱜᱼᱟ, ᱡᱟᱦᱟᱸ ᱫᱚ ᱜᱚᱲᱚᱢ ᱜᱤᱫᱽᱨᱟᱹ ᱠᱚ ᱦᱩᱭᱩᱜᱼᱟ, ᱟᱨᱦᱚᱸ ᱦᱟᱱᱛᱮ ᱢᱟᱲᱟᱝ ᱥᱮᱫ ᱪᱟᱞᱟᱣ ᱤᱫᱤᱜᱼᱟ᱾ ᱱᱚᱜᱼᱚ ᱱᱚᱝᱠᱟ ᱜᱮ ᱡᱟᱦᱟᱸ ᱞᱮᱠᱟ ᱯᱚᱨᱤᱵᱟᱨ, ᱢᱤᱫᱴᱟᱝ ᱥᱚᱢᱟᱡᱽ, ᱢᱤᱫᱴᱟᱝ ᱥᱟᱶᱛᱟ ᱞᱟᱹᱜᱤᱫ ᱛᱮ ᱡᱟᱦᱟᱱᱟᱜ ᱵᱟᱵᱚ ᱩᱭᱦᱟᱹᱨᱮᱜᱼᱟ, ᱡᱟᱦᱟᱸ ᱫᱚ ᱯᱚᱨᱤᱵᱟᱨ, ᱜᱷᱟᱨᱚᱸᱡᱽ, ᱢᱤᱫᱴᱟᱝ ᱥᱚᱝᱥᱟᱨ ᱞᱟᱹᱜᱤᱫ ᱫᱚ ᱩᱭᱦᱟᱹᱨ ᱛᱟᱵᱚᱱ ᱛᱟᱦᱮᱱ ᱠᱟᱱᱟ᱾ ᱛᱮᱦᱮᱧ ᱱᱚᱣᱟ ᱟᱞᱚ ᱢᱩᱪᱟᱹᱫᱚᱜ ᱠᱷᱟᱹᱛᱤᱨ ᱛᱮᱦᱮᱧ ᱵᱚ ᱜᱤᱫᱟᱹᱨ ᱯᱤᱫᱟᱹᱨ ᱡᱚᱝ ᱠᱟᱱᱟ᱾ ᱢᱮᱱᱠᱷᱟᱱ ᱟᱵᱚ ᱥᱟᱶᱛᱟ ᱥᱚᱢᱟᱡᱽ ᱡᱟᱹᱛᱤ ᱫᱷᱚᱨᱚᱢ ᱤᱫᱤ ᱠᱟᱛᱮ ᱱᱚᱣᱟ ᱵᱟᱵᱚ ᱩᱭᱦᱟᱹᱨᱮᱜᱼᱟ ᱡᱮ ᱛᱮᱦᱮᱧ ᱟᱵᱚᱨᱮᱱ ᱜᱤᱫᱽᱨᱟᱹ ᱵᱚ ᱞᱟᱹᱭ ᱪᱮᱫ ᱦᱚᱴᱚ ᱟᱠᱚᱣᱟ, ᱚᱠᱟ ᱞᱮᱠᱟ ᱨᱮᱠᱚ ᱪᱮᱫ ᱞᱮᱠᱷᱟᱱ ᱟᱵᱚᱣᱟᱜ ᱥᱚᱢᱟᱡᱽ ᱥᱟᱶᱛᱟ ᱠᱚ ᱵᱟᱧᱪᱟᱣ ᱫᱚᱦᱚ ᱫᱟᱲᱮᱭᱟᱜᱼᱟ, ᱱᱚᱣᱟ ᱫᱚ ᱩᱭᱦᱟᱹᱨ ᱛᱟᱵᱚᱱ ᱵᱟᱹᱱᱩᱜ ᱟᱠᱟᱫᱼᱟ᱾ ᱢᱤᱫᱴᱟᱝ ᱟᱵᱚ ᱫᱚ ᱯᱚᱨᱤᱵᱟᱨ, ᱢᱤᱫᱴᱟᱝ ᱜᱷᱟᱨᱚᱸᱡᱽ ᱢᱤᱫᱴᱟᱝ ᱵᱚ ᱩᱭᱦᱟᱹᱨᱮᱜᱼᱟ, ᱢᱮᱱᱠᱷᱟᱱ ᱥᱚᱢᱟᱡᱽ ᱥᱟᱶᱛᱟ ᱫᱚ ᱵᱟᱵᱚ ᱩᱭᱦᱟᱹᱨ ᱫᱟᱲᱮᱭᱟᱜ ᱠᱟᱱᱟ᱾ ᱢᱮᱱᱠᱷᱟᱱ ᱱᱚᱰᱮ ᱫᱚᱥ ᱫᱚ ᱚᱠᱚᱭᱟᱜ? ᱟᱭᱳ ᱵᱟᱵᱟᱣᱟᱜ ᱜᱮ᱾ ᱛᱮᱦᱮᱧ ᱰᱤᱡᱮ ᱛᱟᱲᱛᱮ ᱮᱱᱮᱡ ᱠᱟᱱ ᱨᱮᱦᱚᱸ ᱚᱸᱰᱮ ᱫᱚᱢ ᱪᱟᱞᱟᱣ ᱦᱚᱪᱚᱣᱟᱭ ᱠᱟᱱᱟ, ᱛᱮᱦᱮᱧ ᱟᱵᱚᱣᱟᱜ ᱥᱚᱢᱟᱡᱽ ᱥᱟᱶᱛᱟ ᱨᱮᱱᱟᱜ ᱮᱱᱮᱡ ᱫᱚᱢ ᱢᱟᱱᱟ ᱫᱟᱵᱚᱱᱮ ᱠᱟᱱᱟ᱾ ᱮᱱᱠᱷᱟᱱ ᱚᱠᱟ ᱞᱮᱠᱟᱨᱮ ᱵᱟᱧᱪᱟᱜᱼᱟ ᱟᱵᱚᱣᱟᱜ ᱥᱚᱢᱟᱡᱽ ᱥᱟᱶᱛᱟ ᱟᱹᱨᱤᱪᱟᱹᱞᱤ? ᱥᱚᱢᱟᱡᱽ ᱥᱟᱶᱛᱟ ᱟᱹᱨᱤᱪᱟᱹᱞᱤ ᱫᱚ ᱵᱟᱝ ᱫᱚ ᱨᱮᱞ ᱯᱟᱹᱴᱨᱤ ᱞᱮᱠᱟ ᱢᱤᱫᱴᱟᱝ ᱜᱟᱨ ᱧᱮᱞᱚᱜᱼᱟ, ᱵᱟᱝ ᱫᱚ ᱢᱤᱫᱴᱟᱝ ᱟᱦᱟᱨ ᱟᱲᱮ ᱞᱮᱠᱟ ᱫᱤᱲᱦᱟᱹ ᱩᱥᱩᱞ ᱧᱮᱞᱚᱜᱼᱟ, ᱵᱟᱝ ᱫᱚ ᱱᱚᱣᱟ ᱵᱤᱨ ᱵᱩᱨᱩ ᱞᱮᱠᱟ ᱢᱤᱫᱴᱟᱝ ᱟᱲᱮ ᱞᱮᱠᱟ ᱧᱮᱞᱚᱜᱼᱟ, ᱡᱮ ᱛᱚᱵᱮ ᱮᱱᱟᱢ ᱴᱷᱤᱠᱟᱹᱭᱟ ᱥᱚᱢᱟᱡᱽ ᱥᱟᱶᱛᱟ ᱨᱮᱱᱟᱜ ᱱᱚᱣᱟ ᱫᱚ ᱟᱲᱮ ᱠᱟᱱᱟ, ᱱᱚᱣᱟ ᱫᱚ ᱢᱤᱫᱴᱟᱝ ᱥᱤᱢᱟᱹ ᱠᱟᱱᱟ, ᱱᱚᱣᱟ ᱫᱚ ᱢᱤᱫᱴᱟᱝ ᱜᱷᱟᱨ ᱠᱟᱱᱟ, ᱢᱤᱫᱴᱟᱝ ᱜᱷᱟᱹᱭ ᱠᱟᱱᱟ, ᱱᱚᱣᱟ ᱵᱷᱤᱛᱤᱨ ᱠᱷᱚᱱ ᱵᱟᱵᱚ ᱚᱰᱚᱠᱚᱜᱼᱟ᱾ ᱚᱱᱟ ᱫᱚ ᱧᱮᱞ ᱞᱮᱠᱟᱱ ᱠᱟᱛᱷᱟ ᱦᱚᱸ ᱵᱟᱝᱟ, ᱢᱤᱫᱴᱟᱝ ᱚᱱᱛᱚᱨ ᱨᱮ, ᱩᱭᱦᱟᱹᱨ ᱨᱮ, ᱵᱩᱡᱷᱟᱹᱣ ᱟᱨ ᱟᱹᱭᱠᱟᱹᱣ ᱜᱮ ᱢᱤᱫᱴᱟᱝ ᱟᱵᱚᱣᱟᱜ ᱥᱚᱢᱟᱡᱽ ᱨᱮᱱᱟᱜ ᱥᱤᱢᱟᱹ ᱫᱚ᱾ ᱡᱩᱫᱤ ᱥᱟᱱᱟᱢ ᱟᱭᱳᱼᱵᱟᱵᱟ ᱠᱚᱯᱮ ᱪᱮᱫ ᱟᱠᱟᱫ ᱛᱟᱵᱚᱱᱟ, ᱱᱚᱣᱟ ᱡᱩᱫᱤ ᱵᱟᱯᱮ ᱞᱟᱹᱭ ᱦᱚᱴᱚ ᱟᱵᱚᱱᱟ, ᱵᱟᱯᱮ ᱞᱟᱹᱭ ᱦᱚᱴᱚ ᱟᱞᱮᱭᱟ, ᱮᱱᱠᱷᱟᱱ ᱪᱮᱫᱚᱜ ᱟᱞᱮ ᱪᱤᱠᱟᱹᱛᱮ? ᱟᱯᱮ ᱡᱩᱫᱤ ᱯᱮ ᱪᱮᱫ ᱟᱠᱟᱫᱼᱟ, ᱮᱱᱠᱷᱟᱱ ᱞᱟᱹᱭ ᱦᱚᱴᱚ ᱠᱟᱜ ᱯᱮ, ᱟᱯᱮ ᱛᱟᱞᱟᱛᱮ ᱪᱮ ᱟᱯᱮ ᱥᱟᱞᱟᱜ ᱛᱮ ᱟᱞᱚᱯᱮ ᱤᱫᱤ ᱛᱚᱨᱟᱭᱟ᱾ ᱚᱱᱟᱛᱮ ᱟᱵᱚ ᱥᱟᱶᱛᱟ ᱨᱮᱱ ᱥᱟᱱᱟᱢ ᱟᱭᱳᱼᱵᱟᱵᱟ ᱠᱚ, ᱡᱟᱦᱟᱸ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ ᱠᱚ, ᱥᱟᱱᱟᱢ ᱠᱚᱴᱷᱮᱱ ᱡᱚᱲᱦᱟᱛ ᱡᱚᱦᱟᱨ᱾ ᱱᱚᱣᱟ ᱤᱧᱟᱹᱜ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱤᱧ ᱵᱷᱟᱜᱽᱢᱟᱛ ᱢᱩᱨᱢᱩᱣᱟᱜ ᱜᱚᱰ ᱡᱚᱦᱟᱨ, ᱪᱮ ᱡᱚᱲᱦᱟᱛ, ᱞᱮᱛᱟᱲ ᱡᱚᱦᱟᱨ, ᱥᱟᱨᱟᱜᱷᱟᱱᱮ ᱡᱚᱦᱟᱨ ᱟᱯᱮ ᱴᱷᱮᱱ ᱛᱟᱦᱮᱱᱟ᱾ ᱡᱟᱦᱟᱸᱭ ᱠᱚ ᱥᱚᱢᱟᱡᱽ ᱥᱟᱶᱛᱟ ᱤᱫᱤ ᱠᱟᱛᱮ ᱵᱟᱲᱟᱭ ᱢᱮᱱᱟᱜᱼᱟ, ᱪᱮᱫ ᱢᱮᱱᱟᱜᱼᱟ, ᱥᱮᱪᱮᱫ ᱢᱮᱱᱟᱜᱼᱟ, ᱚᱱᱟ ᱫᱚ ᱟᱞᱮ ᱠᱚᱫᱮ ᱟᱹᱲᱛᱤ ᱩᱢᱟᱹᱲ ᱟᱞᱮ ᱯᱮ ᱟᱨ ᱟᱯᱮᱭᱟᱜ ᱚᱱᱛᱚᱨ ᱩᱡᱟᱹᱲ ᱠᱟᱜ ᱛᱟᱵᱚᱱ ᱯᱮ, ᱟᱹᱡᱟᱹᱲᱤ ᱠᱟᱜ ᱛᱟᱵᱚᱱ ᱯᱮ᱾ ᱟᱨ ᱟᱞᱮ ᱴᱷᱮᱱ ᱯᱮ ᱩᱢᱟᱹᱲ ᱞᱮᱠᱷᱟᱱ ᱟᱞᱮ ᱦᱚᱸ ᱜᱤᱫᱟᱹᱨ ᱯᱤᱫᱟᱹᱨ, ᱜᱚᱲᱚᱢ ᱜᱤᱫᱟᱹᱨ ᱠᱚᱞᱮ ᱞᱟᱹᱭ ᱪᱮᱫ ᱦᱚᱴᱚ ᱟᱠᱚᱣᱟ᱾ ᱟᱯᱮ ᱡᱩᱫᱤ ᱯᱮ ᱪᱮᱫ ᱟᱠᱟᱫᱼᱟ ᱟᱨ ᱟᱞᱮ ᱵᱟᱯᱮ ᱞᱟᱹᱭ ᱟᱞᱮᱭᱟ, ᱮᱱᱠᱷᱟᱱ ᱪᱮᱫᱚᱜ ᱟᱞᱮ ᱪᱤᱠᱟᱹᱛᱮ? ᱡᱟᱦᱟᱸ ᱟᱯᱮ ᱯᱮ ᱩᱭᱦᱟᱹᱨ ᱟᱠᱟᱫᱼᱟ ᱛᱮᱦᱮᱧ ᱢᱤᱫᱴᱟᱝ ᱵᱚᱝᱥᱚ ᱟᱞᱚ ᱢᱩᱪᱟᱹᱫᱚᱜ ᱢᱟ, ᱚᱱᱟ ᱞᱟᱹᱜᱤᱫ ᱟᱞᱮ ᱯᱮ ᱦᱟᱨᱟ ᱵᱩᱨᱩ ᱠᱮᱫ ᱞᱮᱭᱟ᱾ ᱛᱚᱵᱮ ᱟᱞᱮ ᱯᱮ ᱦᱟᱨᱟ ᱵᱩᱨᱩ ᱠᱮᱫ ᱞᱮᱭᱟ, ᱥᱟᱶᱛᱮ ᱟᱵᱚ ᱥᱚᱢᱟᱡᱽ ᱦᱚᱸ ᱚᱠᱟ ᱞᱮᱠᱟᱨᱮ ᱦᱟᱨᱟ ᱵᱩᱨᱩᱜᱼᱟ, ᱢᱟᱲᱟᱝ ᱥᱮᱫ ᱱᱟᱯᱟᱭ ᱛᱟᱦᱮᱱᱟ, ᱵᱚᱝᱥᱚ ᱞᱮᱠᱟ ᱟᱞᱚ ᱢᱩᱪᱟᱹᱫᱚᱜ ᱢᱟ, ᱚᱱᱟ ᱥᱟᱱᱟᱢ ᱠᱚᱜᱮ ᱩᱭᱦᱟᱹᱨ ᱫᱚᱨᱠᱟᱨ ᱠᱟᱱᱟ᱾ ᱟᱨ ᱟᱞᱮ ᱞᱟᱹᱭ ᱪᱮᱫ ᱦᱚᱴᱚ ᱟᱞᱮ ᱯᱮ᱾ ᱡᱩᱫᱤ ᱟᱯᱮ ᱪᱮᱫ ᱠᱟᱛᱮ ᱟᱯᱮ ᱴᱷᱮᱱ ᱜᱮᱯᱮ ᱫᱚᱦᱚ ᱠᱟᱜᱼᱟ, ᱟᱯᱮ ᱥᱟᱞᱟᱜ ᱛᱮᱜᱮ ᱯᱮ ᱤᱫᱤ ᱛᱚᱨᱟᱭᱟ, ᱮᱱᱠᱷᱟᱱ ᱥᱚᱢᱟᱡᱽ ᱥᱟᱶᱛᱟ ᱵᱟᱧᱪᱟᱣ ᱚᱠᱟ ᱞᱮᱠᱟᱨᱮ? ᱚᱠᱟ ᱞᱮᱠᱟ ᱨᱮᱞᱮ ᱴᱷᱤᱠᱟᱹᱭᱟ ᱢᱤᱫᱴᱟᱝ ᱥᱚᱢᱟᱡᱽ ᱨᱮᱱᱟᱜ ᱥᱤᱢᱟᱹ, ᱥᱟᱶᱛᱟ ᱨᱮᱱᱟᱜ ᱥᱤᱢᱟᱹ ᱚᱠᱟ ᱞᱮᱠᱟᱱ? ᱟᱲᱮ ᱢᱟ ᱧᱮᱞᱚᱜ ᱞᱮᱠᱟᱱ ᱡᱤᱱᱤᱥ ᱵᱟᱝ ᱠᱟᱱᱟ ᱟᱵᱚ ᱥᱚᱢᱟᱡᱽ ᱥᱟᱶᱛᱟ ᱨᱮ, ᱢᱮᱱᱠᱷᱟᱱ ᱚᱠᱟ ᱞᱮᱠᱟ ᱨᱮᱞᱮ ᱴᱷᱤᱠᱟᱹᱭᱟ ᱱᱚᱣᱟ ᱥᱚᱢᱟᱡᱽ ᱨᱮᱱᱟᱜ ᱥᱟᱶᱛᱟ ᱨᱮᱱᱟᱜ ᱥᱤᱢᱟᱹ ᱠᱟᱱᱟ ᱢᱮᱱᱛᱮ? ᱛᱚᱵᱮ ᱚᱱᱟ ᱜᱤᱧ ᱢᱮᱱᱟ, ᱟᱭᱳᱼᱵᱟᱵᱟᱣᱟᱜ ᱜᱮ ᱫᱚᱥ᱾ ᱛᱚᱵᱮ ᱱᱚᱣᱟ ᱤᱫᱤ ᱠᱟᱛᱮ ᱚᱠᱚᱭ ᱪᱮᱫ ᱯᱮ ᱩᱭᱦᱟᱹᱨᱟ ᱛᱟᱵᱚᱱ, ᱪᱮᱫ ᱯᱮ ᱵᱤᱪᱟᱹᱨᱟ, ᱥᱤᱨᱯ ᱵᱟᱨ ᱯᱚᱫ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱞᱟᱭᱤᱠ, ᱥᱮᱭᱟᱨ ᱟᱞᱚᱯᱮ ᱦᱤᱲᱤᱧ ᱛᱟᱵᱚᱱᱟ, ᱡᱟᱦᱟᱸ ᱫᱚ ᱡᱷᱟᱨᱟ ᱯᱟᱥᱱᱟᱣ ᱟᱞᱚᱯᱮ ᱦᱤᱲᱤᱧ ᱛᱟᱵᱚᱱᱟ᱾ ᱟᱨ ᱡᱟᱦᱟᱸᱭ ᱠᱚ ᱱᱟᱣᱟ ᱜᱮᱯᱮ ᱦᱮᱡ ᱥᱮᱴᱮᱨ ᱟᱠᱟᱱ ᱛᱟᱵᱚᱱᱟ, ᱪᱮᱱᱮᱞ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ᱾ ᱛᱚᱵᱮ ᱛᱮᱦᱮᱧᱟᱜ ᱱᱚᱣᱟ ᱟᱭᱳᱼᱵᱟᱵᱟᱣᱟᱜ ᱜᱮ ᱫᱚᱥ ᱜᱟᱞᱚᱪ ᱟᱠᱷᱲᱟ ᱜᱟᱯᱟᱞᱢᱟᱨᱟᱣ ᱫᱚ ᱱᱚᱰᱮ ᱜᱤᱧ ᱠᱮᱪᱮᱫ ᱫᱚᱦᱚᱭᱮᱫ ᱛᱟᱵᱚᱱᱟ᱾ ᱛᱚᱵᱮ ᱥᱟᱱᱟᱢ ᱠᱚᱴᱷᱮᱱ ᱡᱚᱦᱟᱨ ᱡᱚᱦᱟᱨ ᱠᱟᱛᱮ ᱞᱮᱛᱟᱲ ᱱᱮᱦᱚᱨ ᱛᱟᱦᱮᱱᱟ, ᱡᱟᱦᱟᱸᱭ ᱠᱚ ᱥᱚᱢᱟᱡᱽ ᱥᱟᱶᱛᱟ ᱤᱫᱤ ᱠᱟᱛᱮ ᱵᱟᱲᱟᱭ ᱟᱨ ᱥᱮᱪᱮᱫ ᱜᱮᱭᱟᱱ ᱢᱮᱱᱟᱜ ᱛᱟᱵᱚᱱᱟ, ᱛᱚᱵᱮ ᱟᱞᱮ ᱠᱚᱫᱚ ᱞᱟᱹᱭ ᱪᱮᱫ ᱦᱚᱴᱚ ᱟᱞᱮ ᱯᱮ᱾ ᱵᱚᱝᱥᱚ ᱟᱞᱚ ᱢᱩᱪᱟᱹᱫᱚᱜ ᱞᱮᱠᱟ ᱡᱟᱦᱟᱸ ᱞᱮᱠᱟ ᱵᱚ ᱜᱤᱫᱽᱨᱟᱹ ᱯᱤᱫᱟᱹᱨ ᱡᱚᱝ ᱠᱟᱱᱟ, ᱚᱱᱠᱟ ᱜᱮ ᱱᱚᱣᱟ ᱦᱚᱸ ᱟᱵᱚᱣᱟᱜ ᱥᱚᱢᱟᱡᱽ ᱥᱟᱶᱛᱟ ᱢᱤᱫᱴᱟᱝ ᱵᱚᱝᱥᱚ ᱞᱮᱠᱟᱱ ᱠᱟᱛᱷᱟ ᱠᱟᱱ ᱜᱮᱭᱟ᱾ ᱱᱚᱣᱟ ᱠᱚ ᱟᱞᱚ ᱢᱩᱪᱟᱹᱫᱚᱜ ᱞᱟᱹᱜᱤᱫ ᱟᱯᱮ ᱴᱷᱮᱱ ᱡᱚᱦᱟᱨ ᱡᱚᱦᱟᱨ ᱠᱟᱛᱮ ᱱᱮᱦᱚᱨ ᱛᱟᱦᱮᱱᱟ, ᱤᱧ ᱵᱷᱟᱜᱽᱢᱟᱛ ᱢᱩᱨᱢᱩ ᱥᱮᱫ ᱠᱷᱚᱱ ᱞᱟᱹᱭ ᱫᱚ ᱞᱟᱹᱭ ᱪᱮᱫ ᱦᱚᱴᱚ ᱟᱞᱮ ᱯᱮ᱾ ᱥᱟᱶᱛᱟ ᱨᱮᱱᱟᱜ ᱮᱱᱮᱡ ᱥᱮᱨᱮᱧ ᱥᱩᱢᱩᱝ ᱫᱚ ᱵᱟᱝᱟ, ᱥᱟᱶᱛᱟ ᱨᱮᱱᱟᱜ ᱥᱟᱱᱟᱢᱟᱜ, ᱥᱟᱶᱛᱟ ᱨᱮᱱᱟᱜ ᱡᱚᱛᱚᱣᱟᱜ, ᱥᱟᱶᱛᱟ ᱨᱮ ᱟᱱᱟᱱᱤᱭᱟᱹ ᱚᱠᱚᱭ ᱠᱚ ᱥᱟᱞᱟᱜ ᱵᱟᱝ ᱜᱟᱯᱟᱱᱟ, ᱚᱱᱟ ᱠᱚᱦᱚᱸ ᱞᱟᱹᱭ ᱪᱮᱫ ᱛᱟᱨᱟ ᱦᱚᱴᱚ ᱟᱞᱮ ᱯᱮ᱾ ᱡᱟᱦᱟᱸᱛᱮ ᱟᱞᱮ ᱜᱤᱫᱟᱹᱨ ᱯᱤᱫᱟᱹᱨ, ᱜᱚᱲᱚᱢ ᱜᱤᱫᱽᱨᱟᱹ ᱠᱚᱦᱚᱸ ᱡᱟᱦᱟᱸ ᱠᱚᱞᱮ ᱧᱮᱞ ᱛᱤᱭᱳᱜ ᱛᱟᱨᱟ ᱠᱚᱣᱟ, ᱩᱱᱠᱩ ᱠᱚᱦᱚᱸ ᱞᱮ ᱞᱟᱹᱭ ᱛᱟᱨᱟ ᱟᱠᱚᱣᱟ᱾ ᱛᱚᱵᱮ ᱢᱟ ᱮᱱᱠᱷᱟᱱ ᱱᱚᱣᱟ ᱜᱟᱞᱚᱪ ᱜᱟᱯᱟᱞᱢᱟᱨᱟᱣ ᱟᱠᱷᱲᱟ ᱫᱚ ᱱᱚᱰᱮ ᱜᱤᱧ ᱠᱮᱪᱮᱫ ᱰᱩᱜᱤᱭᱮᱫ ᱛᱟᱵᱚᱱᱟ᱾ ᱟᱨᱦᱚᱸ ᱚᱠᱛᱚ ᱠᱚ ᱧᱟᱢᱚᱜ ᱠᱷᱟᱱ ᱟᱹᱰᱤ ᱩᱥᱟᱹᱨᱟ ᱟᱯᱮ ᱠᱚ ᱥᱟᱢᱟᱝ ᱛᱮ ᱦᱤᱡᱩᱜ ᱪᱮ ᱥᱚᱫᱚᱨ ᱥᱟᱢᱟᱝ ᱨᱮᱱᱟᱜ ᱟᱹᱰᱤ ᱞᱚᱜᱚᱱ ᱞᱮᱛᱟᱲ ᱠᱩᱨᱩᱢᱩᱴᱩ ᱨᱤᱠᱟᱹ ᱤᱧᱟᱹᱜ ᱩᱭᱦᱟᱹᱨ ᱛᱟᱦᱮᱱᱟ᱾ ᱢᱟ ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱵᱷᱤᱰᱤᱭᱳ ᱫᱚᱧ ᱠᱮᱪᱮᱫ ᱰᱩᱜᱤᱭᱮᱫ ᱛᱟᱵᱚᱱᱟ᱾ ᱢᱟ ᱮᱱᱠᱷᱟᱱ ᱢᱩᱪᱟᱹᱫ ᱵᱮᱲᱟ ᱨᱮ ᱥᱟᱱᱟᱢ ᱠᱚ ᱫᱚᱦᱲᱟ ᱛᱮ ᱫᱮ ᱡᱚᱦᱟᱨ᱾